ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱛᱮᱦᱮᱧᱟᱜ ᱵᱷᱤᱰᱤᱭᱳ ᱫᱚᱵᱚᱱ ᱧᱮᱞᱟ ᱨᱟᱵᱟᱝ ᱫᱤᱱ ᱨᱮᱱᱟᱜ ᱡᱟᱦᱟᱸ ᱵᱟᱪᱪᱟ ᱞᱟᱹᱜᱤᱫ ᱵᱳᱰᱤᱝ ᱵᱮᱱᱟᱣ ᱦᱩᱭᱩᱜᱼᱟ, ᱚᱱᱟ ᱵᱳᱰᱤᱝ ᱵᱮᱱᱟᱣ ᱨᱮᱱᱟᱜ ᱢᱟᱱᱮ ᱥᱤᱥᱴᱮᱢ ᱪᱮᱫ ᱞᱮᱠᱟ, ᱨᱟᱵᱟᱝ ᱫᱤᱱ ᱪᱮᱫᱠᱟ ᱵᱷᱟᱵᱽᱛᱮ ᱵᱳᱰᱤᱝ ᱠᱚ ᱵᱮᱱᱟᱣ ᱞᱮᱠᱷᱟᱱ ᱵᱷᱟᱜᱮ ᱦᱩᱭᱩᱜᱼᱟ᱾ ᱢᱟ ᱛᱟᱦᱚᱞᱮ ᱵᱚᱱ ᱧᱮᱞᱟ ᱛᱮᱦᱮᱧ ᱫᱚ ᱨᱟᱵᱟᱝ ᱫᱤᱱ ᱨᱮᱱᱟᱜ ᱵᱳᱰᱤᱝ ᱵᱷᱤᱰᱤᱭᱳ᱾ ᱦᱚᱸ, ᱧᱮᱞ ᱧᱟᱢᱮᱫ ᱛᱟᱵᱚᱱᱟ ᱯᱮ, ᱱᱤᱛᱚᱜ ᱫᱚ ᱯᱟᱨᱴᱤᱥᱮᱱ ᱠᱚᱨᱟᱣ ᱦᱩᱭ ᱠᱟᱱᱟ᱾ ᱯᱟᱨᱴᱤᱥᱮᱱ ᱯᱚᱨᱮ ᱟᱫᱚ ᱛᱩᱥ ᱢᱮᱞᱟᱣ ᱦᱩᱭᱩᱜ ᱠᱟᱱᱟ᱾ ᱟᱨ ᱛᱩᱥ ᱢᱮᱞᱟᱣ ᱠᱟᱛᱮᱫ ᱟᱫᱚ ᱡᱷᱟᱯ ᱞᱟᱜᱟᱣ ᱦᱩᱭ ᱠᱟᱱᱟ ᱵᱟᱨ ᱫᱷᱟᱨᱮ ᱥᱮᱫ ᱛᱮ, ᱡᱟᱛᱮ ᱨᱮᱭᱟᱲ ᱛᱮ ᱦᱚᱭ ᱟᱞᱚ ᱵᱚᱞᱚᱱ ᱢᱟ᱾ ᱛᱩᱥ ᱢᱮᱞᱟᱣ ᱧᱮᱞ ᱛᱟᱵᱚᱱ ᱯᱮ᱾ ᱟᱨ ᱨᱮᱭᱟᱲ ᱫᱤᱱ ᱨᱮᱱᱟᱜ ᱛᱚ, ᱨᱮᱭᱟᱲ ᱫᱤᱱ ᱫᱚ ᱠᱟᱹᱴᱤᱡ ᱟᱹᱰᱤ ᱤᱭᱟᱹ ᱵᱷᱟᱵᱽᱛᱮ ᱫᱚᱦᱚ ᱠᱚ ᱦᱩᱭᱩᱜᱼᱟ᱾ ᱮᱢᱚᱱᱠᱤ ᱥᱮᱸᱜᱮᱞ ᱡᱩᱨᱩᱜ ᱞᱟᱹᱜᱤᱫ ᱦᱚᱸ ᱵᱮᱵᱚᱥᱛᱷᱟ ᱟᱠᱚ ᱦᱩᱭᱩᱜᱼᱟ, ᱟᱸᱪ᱾ ᱢᱟ ᱛᱟᱦᱚᱞᱮ ᱧᱮᱞ ᱛᱟᱵᱚᱱ ᱯᱮ᱾ ᱛᱩᱥ ᱯᱚᱨᱮ ᱟᱫᱚ ᱛᱩᱥ ᱢᱮᱞᱟᱣ ᱯᱚᱨᱮ ᱚᱱᱟ ᱡᱷᱟᱯ ᱠᱚ ᱞᱟᱜᱟᱣ ᱠᱟᱛᱮ ᱞᱟᱭᱤᱴ ᱨᱮᱱᱟᱜ ᱦᱚᱸ ᱵᱮᱵᱚᱥᱛᱷᱟ ᱛᱟᱦᱮᱱᱟ᱾ ᱧᱮᱞ ᱛᱟᱵᱚᱱ ᱯᱮ ᱪᱮᱫᱠᱟ ᱠᱟᱛᱮ ᱞᱟᱭᱤᱴ ᱯᱷᱟᱭᱤᱴ ᱠᱚ ᱤᱭᱟᱹ ᱠᱚᱨᱟᱣ ᱦᱩᱭ ᱠᱟᱱᱟ, ᱛᱤᱱᱟᱹᱜ ᱠᱟᱛᱮ ᱞᱟᱭᱤᱴ ᱞᱟᱜᱟᱣ ᱠᱟᱱᱟ᱾ ᱱᱤᱭᱟᱹ ᱛᱩᱥ ᱢᱮᱞᱟᱣ ᱦᱩᱭᱩᱜ ᱠᱟᱱᱟ᱾ ᱟᱯᱮ ᱧᱮᱞ ᱧᱟᱢᱮᱫ ᱛᱟᱵᱚᱱᱟ, ᱨᱟᱵᱟᱝ ᱫᱤᱱ ᱫᱚ ᱱᱚᱝᱠᱟ ᱪᱟᱨ ᱫᱷᱟᱨᱮ ᱛᱤᱨᱯᱚᱞ ᱛᱮ ᱮᱥᱮᱫ ᱛᱟᱦᱮᱱᱟ, ᱡᱟᱛᱮ ᱨᱮᱭᱟᱲ ᱦᱚᱭ ᱟᱞᱚ ᱵᱚᱞᱚᱱ ᱢᱟ᱾ ᱡᱟᱛᱮ ᱨᱮᱭᱟᱲ ᱦᱚᱭ ᱟᱞᱚ ᱵᱚᱞᱚᱱ ᱢᱟ᱾ ᱟᱨ ᱱᱚᱣᱟ ᱨᱟᱵᱟᱝ ᱫᱤᱱ ᱟᱫᱚ ᱟᱨᱦᱚᱸ ᱟᱹᱰᱤ ᱨᱚᱠᱚᱢ ᱤᱭᱟᱹ ᱛᱟᱦᱮᱱᱟ, ᱡᱮᱢᱚᱱ ᱞᱟᱭᱤᱴ ᱨᱮᱱᱟᱜ ᱵᱮᱯᱟᱨ᱾ ᱱᱚᱜᱼᱚᱭ ᱞᱟᱭᱤᱴ ᱢᱤᱫᱴᱟᱝ ᱢᱤᱫᱴᱟᱝ ᱯᱟᱨᱴᱤᱥᱮᱱ ᱢᱮᱱᱟᱜᱼᱟ, ᱡᱮᱢᱚᱱ ᱢᱮᱱᱟᱜᱼᱟ 10 ᱯᱷᱩᱴ ᱵᱟᱭ 5 ᱯᱷᱩᱴ ᱥᱮ 10 ᱯᱷᱩᱴ ᱵᱟᱭ 10 ᱯᱷᱩᱴ᱾ ᱚᱱᱟᱨᱮ ᱦᱩᱭᱩᱜ ᱠᱟᱱᱟ ᱞᱟᱭᱤᱴ ᱵᱟᱹᱭᱥᱟᱹᱣ ᱢᱮᱱᱟᱜᱼᱟ᱾ ᱞᱟᱭᱤᱴ ᱦᱩᱭᱩᱜ ᱠᱟᱱᱟ ᱢᱤᱫᱴᱟᱝ, ᱵᱟᱨᱭᱟ, ᱯᱮᱭᱟ, ᱯᱩᱱᱭᱟ ᱠᱟᱛᱮᱫ ᱞᱟᱭᱤᱴ, ᱢᱚᱬᱮ ᱜᱚᱴᱟᱝ ᱠᱟᱛᱮᱫ ᱞᱟᱭᱤᱴ ᱵᱟᱹᱭᱥᱟᱹᱣ ᱛᱟᱦᱮᱱᱟ, ᱡᱟᱛᱮ ᱞᱚᱞᱚ ᱠᱚᱜ ᱢᱟ᱾ ᱟᱨ ᱮᱢᱱᱤ ᱛᱩᱥ ᱫᱚ ᱢᱮᱞᱟ ᱢᱮᱱᱟᱜ ᱜᱮᱭᱟ᱾ ᱛᱟᱯᱚᱨᱮ ᱦᱩᱭᱩᱜ ᱠᱟᱱᱟ ᱛᱤᱨᱯᱚᱞ ᱱᱚᱝᱠᱟ ᱵᱷᱟᱵᱛᱮ ᱠᱷᱟᱸᱪᱟᱣ ᱛᱟᱦᱮᱱᱟ ᱡᱟᱛᱮ ᱠᱳᱱᱳ ᱨᱮᱭᱟᱲ ᱦᱚᱭ ᱟᱞᱚ ᱵᱚᱞᱚᱱ ᱢᱟ᱾ ᱟᱨ ᱱᱚᱣᱟ ᱨᱮ ᱦᱩᱭᱩᱜ ᱠᱟᱱᱟ ᱟᱸᱪ ᱵᱟᱹᱭᱥᱟᱹᱣ ᱦᱩᱭᱩᱜᱼᱟ᱾ ᱧᱮᱞᱟᱵᱚᱱ ᱛᱟᱦᱚᱞᱮ ᱟᱸᱪ ᱠᱚ ᱵᱟᱹᱭᱥᱟᱹᱣ ᱠᱟᱛᱮ᱾